ᱜᱚᱲᱚᱢ ᱦᱟᱲᱟᱢ, ᱚᱠᱟᱭᱮᱱᱟᱢ? ᱚᱲᱟᱜ ᱨᱮᱫᱚ ᱢᱮᱱᱟᱜ ᱢᱮᱭᱟ ᱥᱮ ᱵᱟᱝ? ᱦᱮᱸ ᱜᱚᱲᱚᱢ, ᱦᱮᱡ ᱮᱱᱟᱢ? ᱫᱮᱞᱟ, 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 ᱚᱲᱟᱜ ᱨᱮᱜᱮ ᱢᱤᱱᱟᱹᱧ ᱠᱟᱫᱤᱧᱟ᱾ ᱫᱮᱞᱟ, ᱵᱷᱤᱛᱤᱨ ᱥᱮᱫ ᱨᱮᱜᱮ ᱫᱩᱲᱩᱵ ᱢᱮ᱾ ᱜᱚᱲᱚᱢ ᱦᱟᱲᱟᱢ, ᱛᱤᱦᱤᱧ ᱦᱚᱸ ᱠᱩᱫᱩᱢ ᱞᱟᱹᱜᱤᱫ ᱤᱧ ᱦᱮᱡ ᱮᱱᱟ᱾ ᱢᱟ ᱛᱚᱵᱮ ᱠᱩᱫᱩᱢ ᱛᱟᱞᱟᱝ ᱢᱮ᱾ ᱢᱟ ᱥᱮ ᱜᱚᱲᱚᱢ, ᱟᱢ ᱞᱟᱦᱟ ᱜᱮ ᱠᱩᱫᱩᱢ ᱛᱟᱞᱟᱝ ᱢᱮ ᱛᱤᱦᱤᱧ ᱫᱚ᱾ ᱟᱪᱪᱷᱟ ᱜᱚᱲᱚᱢ ᱦᱟᱲᱟᱢ, ᱛᱚᱵᱮᱧ ᱠᱩᱫᱩᱢᱮᱫ ᱛᱟᱞᱟᱝᱟ ᱤᱧ ᱜᱮ᱾ ᱦᱮᱸ ᱢᱟ, ᱠᱩᱫᱩᱢ ᱢᱮ ᱛᱚᱵᱮ, ᱟᱸᱡᱚᱢ ᱞᱮᱜᱤᱧ ᱪᱮᱫ ᱞᱮᱠᱟᱢ ᱠᱩᱫᱩᱢ ᱮᱫᱟ᱾ ᱠᱩᱫᱩᱢ ᱨᱮ ᱠᱩᱲᱤᱫ ᱠᱩᱲᱤᱫ, ᱤᱧ ᱡᱩᱫᱤᱢ ᱠᱩᱥᱤᱭᱟᱹᱧ ᱠᱷᱟᱱ ᱚᱲᱟᱜ ᱤᱧ ᱢᱟᱨᱥᱟᱞᱟ, ᱟᱨ ᱡᱩᱫᱤ ᱟᱹᱛᱷᱟᱹᱲᱤ ᱜᱮᱢ ᱡᱚᱴᱮᱫᱤᱧᱟ, ᱡᱤᱣᱤᱧ ᱦᱟᱛᱟᱣᱟ᱾ ᱣᱟᱦ ᱜᱚᱲᱚᱢ, ᱟᱹᱰᱤ ᱪᱮᱦᱨᱟ ᱜᱮᱢ ᱠᱩᱫᱩᱢ ᱠᱮᱫᱟ ᱱᱚᱣᱟ ᱫᱚ᱾ ᱦᱮᱸ ᱜᱚᱲᱚᱢ ᱦᱟᱲᱟᱢ, ᱟᱢ ᱫᱚ ᱱᱚᱣᱟ ᱨᱮᱱᱟᱜ ᱛᱮᱞᱟ ᱞᱟᱹᱭ ᱢᱮ᱾ ᱱᱚᱣᱟ ᱨᱮᱭᱟᱜ ᱛᱮᱞᱟ, ᱱᱚᱣᱟ ᱨᱮᱭᱟᱜ ᱛᱮᱞᱟ ᱪᱮᱫ ᱦᱩᱭᱩᱜᱼᱟ? ᱵᱟᱯᱨᱮ, ᱟᱹᱰᱤ ᱠᱟᱡᱟᱠ ᱜᱮᱢ ᱠᱩᱫᱩᱢ ᱟᱠᱟᱫᱤᱧᱟ᱾ ᱱᱚᱣᱟ ᱨᱮᱭᱟᱜ ᱛᱮᱞᱟ, ᱚ, ᱱᱚᱣᱟ ᱨᱮᱭᱟᱜ ᱛᱮᱞᱟ ᱫᱚ ᱦᱩᱭᱩᱜ ᱠᱟᱱᱟ ᱞᱟᱭᱤᱱ ᱥᱮ ᱵᱤᱡᱽᱞᱤ᱾ ᱞᱟᱭᱤᱱ ᱪᱮᱫ ᱞᱮᱠᱟ ᱦᱟᱛᱟᱣ ᱠᱷᱟᱡ ᱫᱚ ᱚᱲᱟᱜ ᱮ ᱢᱟᱨᱥᱟᱞᱟ, ᱟᱨ ᱡᱩᱫᱤ ᱤᱱᱠᱷᱟᱹᱭ ᱜᱮᱢ ᱡᱚᱴᱮᱫᱮᱭᱟ, ᱮᱱᱠᱷᱟᱱ ᱡᱤᱣᱤ ᱦᱟᱛᱟᱣᱟ᱾ ᱪᱮᱫ ᱜᱚᱲᱚᱢ, ᱴᱷᱤᱠᱤᱧ ᱞᱟᱹᱭ ᱠᱮᱫᱟ ᱛᱚ? ᱦᱳᱭ ᱜᱚᱲᱚᱢ ᱦᱟᱲᱟᱢ, ᱴᱷᱤᱠ ᱜᱮᱢ ᱞᱟᱹᱭ ᱠᱟᱫᱟ, ᱱᱚᱣᱟ ᱜᱮ ᱦᱩᱭᱩᱜᱼᱟ᱾ ᱟᱪᱪᱷᱟ ᱜᱚᱲᱚᱢ ᱦᱟᱲᱟᱢ, ᱟᱨ ᱢᱤᱫᱴᱟᱝ ᱤᱧ ᱠᱩᱫᱩᱢᱟᱢ ᱠᱟᱱᱟ᱾ ᱦᱳᱭ ᱢᱟ, ᱠᱩᱫᱩᱢ ᱢᱮ, ᱪᱮᱫ ᱞᱮᱠᱟᱢ ᱠᱩᱫᱩᱢ ᱫᱟ ᱱᱤᱭᱟᱹᱴᱟᱜ? ᱠᱩᱫᱩᱢ ᱨᱮ ᱠᱩᱲᱤᱫ ᱠᱩᱲᱤᱫ, ᱯᱩᱸᱲ ᱜᱷᱩᱴᱩ ᱨᱮ ᱦᱮᱸᱫᱮ ᱦᱚᱲᱮᱡ ᱠᱚ ᱮᱨᱟ᱾ ᱱᱚᱣᱟ ᱫᱚ ᱪᱮᱫ ᱦᱩᱭᱩᱜᱼᱟ ᱜᱚᱲᱚᱢ? ᱦᱳᱭ ᱢᱟ, ᱪᱤᱱᱛᱟᱹᱭ ᱢᱮ, ᱪᱮᱫ ᱦᱩᱭᱩᱜᱼᱟ? ᱱᱚᱣᱟ ᱨᱮᱭᱟᱜ ᱛᱮᱞᱟ ᱫᱚ ᱦᱩᱭᱩᱜ ᱠᱟᱱᱟ ᱠᱷᱟᱛᱟ ᱟᱨ ᱠᱚᱞᱚᱢ᱾ ᱪᱮᱫ ᱜᱚᱲᱚᱢ, ᱴᱷᱤᱠᱤᱧ ᱞᱟᱹᱭ ᱠᱮᱫᱟ ᱛᱚ? ᱦᱳᱭ ᱜᱚᱲᱚᱢ, ᱴᱷᱤᱠᱮᱢ ᱢᱮᱱ ᱠᱟᱫᱟ᱾ ᱜᱚᱲᱚᱢ, ᱢᱟ ᱟᱨ ᱢᱤᱫᱴᱟᱝ ᱠᱩᱫᱩᱢ ᱢᱮ᱾ ᱦᱮᱸ ᱛᱚᱧ ᱠᱩᱫᱩᱢᱮᱫ ᱛᱟᱞᱟᱝᱟ ᱜᱚᱲᱚᱢ ᱦᱟᱲᱟᱢ, ᱟᱢ ᱫᱚ ᱛᱮᱞᱟ ᱞᱟᱹᱭ ᱢᱮ᱾ ᱦᱳᱭ ᱢᱟ, ᱟᱢ ᱫᱚ ᱠᱩᱫᱩᱢ ᱢᱮ, ᱤᱧ ᱛᱮᱞᱟᱧ ᱞᱟᱹᱭᱮᱫ ᱛᱟᱞᱟᱝᱟ᱾ ᱠᱩᱫᱩᱢ ᱨᱮ ᱠᱩᱲᱤᱫ ᱠᱩᱲᱤᱫ, ᱵᱩᱞᱩᱝ, ᱥᱩᱱᱩᱢ, ᱥᱟᱥᱟᱝ, ᱢᱚᱥᱞᱟ, ᱛᱩᱲᱤ, ᱢᱟᱹᱨᱤᱪ ᱡᱚᱛᱚ ᱠᱚ ᱞᱟᱜᱟᱣᱟᱜᱼᱟ, ᱢᱮᱱᱠᱷᱟᱱ ᱵᱤᱱᱟᱹ ᱥᱮᱸᱜᱮᱞ ᱛᱮᱠᱚ ᱤᱥᱤᱱᱟ᱾ ᱞᱟᱹᱭ ᱢᱮ, ᱪᱮᱫ ᱦᱩᱭᱩᱜᱼᱟ? ᱜᱚᱲᱚᱢ, ᱱᱚᱣᱟ ᱫᱚ ᱟᱹᱰᱤ ᱠᱟᱡᱟᱠ ᱜᱮᱢ ᱠᱩᱫᱩᱢ ᱟᱹᱫᱤᱧᱟ᱾ ᱵᱤᱱᱟᱹ ᱥᱮᱸᱜᱮᱞ ᱛᱮ ᱪᱮᱫ ᱠᱚ ᱤᱥᱤᱱᱟ? ᱱᱚᱣᱟ ᱫᱚ ᱪᱮᱫ ᱦᱩᱭᱩᱜᱼᱟ? ᱱᱚᱣᱟ ᱨᱮᱭᱟᱜ ᱛᱮᱞᱟ ᱫᱚ ᱦᱩᱭᱩᱜᱼᱟ ᱟᱪᱟᱨ᱾ ᱪᱮᱫ ᱜᱚᱲᱚᱢ, ᱴᱷᱤᱠᱤᱧ ᱞᱟᱹᱭ ᱠᱮᱫᱟ ᱛᱚ? ᱡᱚᱛᱷᱟᱛ ᱛᱮᱞᱟᱢ ᱞᱟᱹᱭ ᱠᱟᱫᱟ ᱜᱚᱲᱚᱢ ᱦᱟᱲᱟᱢ᱾ ᱜᱚᱲᱚᱢ ᱦᱟᱲᱟᱢ, ᱟᱨ ᱢᱤᱫᱴᱟᱝ ᱤᱧ ᱠᱩᱫᱩᱢᱮᱫ ᱛᱟᱞᱟᱝᱟ, ᱢᱟ ᱟᱢ ᱫᱚ ᱛᱮᱞᱟ ᱞᱟᱹᱭ ᱢᱮ᱾ ᱟᱪᱪᱷᱟ, ᱢᱟ ᱜᱚᱲᱚᱢ, ᱠᱩᱫᱩᱢ ᱢᱮ, ᱤᱧ ᱛᱮᱞᱟᱧ ᱞᱟᱹᱭᱮᱫ ᱛᱟᱞᱟᱝᱟ᱾ ᱠᱩᱫᱩᱢ ᱨᱮ ᱠᱩᱲᱤᱫ ᱠᱩᱲᱤᱫ, ᱵᱷᱤᱛᱤᱨ ᱨᱮᱛᱟ ᱠᱚ ᱡᱤᱞ, ᱵᱟᱨᱦᱮ ᱨᱮᱛᱟ ᱠᱚ ᱡᱟᱝ᱾ ᱞᱟᱹᱭ ᱢᱮ ᱜᱚᱲᱚᱢ ᱦᱟᱲᱟᱢ, ᱱᱚᱣᱟ ᱫᱚ ᱪᱮᱫ ᱦᱩᱭᱩᱜᱼᱟ? ᱵᱟᱨᱦᱮ ᱨᱮᱛᱟ ᱠᱚ ᱡᱟᱝ, ᱵᱷᱤᱛᱤᱨ ᱨᱮᱛᱟ ᱠᱚ ᱡᱤᱞ, ᱱᱚᱣᱟ ᱫᱚ ᱪᱮᱫ ᱦᱩᱭᱩᱜᱼᱟ ᱜᱚᱲᱚᱢ? ᱢᱟ ᱜᱚᱲᱚᱢ, ᱟᱢ ᱫᱚ ᱛᱮᱞᱟ ᱞᱟᱹᱭ ᱢᱮᱥᱮ, ᱟᱨᱦᱚᱸᱧ ᱠᱩᱫᱩᱢᱟᱢ ᱠᱟᱱᱟ᱾ ᱱᱚᱣᱟ ᱫᱚ ᱪᱮᱫ ᱦᱩᱭᱩᱜᱼᱟ? ᱵᱟᱝ ᱜᱚᱲᱚᱢ, ᱱᱚᱣᱟ ᱨᱮᱭᱟᱜ ᱛᱮᱞᱟ ᱫᱚ ᱵᱟᱹᱧ ᱞᱟᱹᱭ ᱠᱮᱭᱟ, ᱪᱮᱫ ᱦᱩᱭᱩᱜᱼᱟ? ᱛᱚ ᱜᱟᱛᱮ ᱠᱚ, ᱱᱚᱣᱟ ᱠᱩᱫᱩᱢ ᱨᱮᱭᱟᱜ ᱛᱮᱞᱟ ᱡᱟᱦᱟᱸᱭ ᱠᱚᱯᱮ ᱵᱟᱲᱟᱭ ᱠᱷᱟᱡ, ᱞᱟᱛᱟᱨ ᱨᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱠᱩᱫᱩᱢ ᱵᱷᱤᱰᱤᱭᱳ ᱯᱟᱨᱴ 7 ᱨᱮ ᱡᱟᱦᱟᱸ ᱠᱩᱫᱩᱢ ᱛᱟᱦᱮᱸ ᱠᱟᱱᱟ, ᱚᱱᱟ ᱨᱮᱭᱟᱜ ᱛᱮᱞᱟ ᱡᱟᱦᱟᱸᱭ ᱠᱚᱠᱚ ᱠᱚᱢᱮᱱᱴ ᱠᱟᱫᱟ, ᱩᱱᱠᱩ ᱠᱚᱣᱟᱜ ᱧᱩᱛᱩᱢ ᱠᱟᱹᱴᱤᱡ ᱵᱚᱱ ᱧᱮᱞ ᱞᱮᱜᱮ᱾ ᱩᱯᱮᱞ ᱵᱟᱦᱟ, ᱵᱤᱱᱳᱫ ᱥᱚᱨᱮᱱ, ᱥᱩᱱᱫᱚᱨ ᱢᱩᱨᱢᱩ, ᱥᱤᱵᱮᱥᱥᱚᱨ ᱢᱩᱨᱢᱩ, ᱥᱩᱨᱡᱚ ᱯᱨᱚᱠᱟᱥ ᱢᱩᱨᱢᱩ᱾ ᱛᱚ ᱡᱟᱦᱟᱸᱭ ᱠᱚᱠᱚ ᱠᱚᱢᱮᱱᱴ ᱠᱟᱫᱟ, ᱩᱱᱠᱩ ᱟᱹᱰᱤ ᱟᱹᱰᱤ ᱥᱟᱨᱦᱟᱣ᱾ ᱟᱨ ᱦᱮᱸ, ᱱᱚᱣᱟ ᱠᱩᱫᱩᱢ ᱨᱮᱭᱟᱜ ᱡᱟᱦᱟᱸᱭ ᱛᱮᱞᱟ ᱯᱮ ᱵᱟᱲᱟᱭᱟ, ᱟᱯᱮ ᱦᱚᱸ ᱠᱚᱢᱮᱱᱴ ᱯᱮ ᱟᱨ ᱠᱚᱢᱮᱱᱴ ᱠᱟᱛᱮ ᱞᱟᱹᱭ ᱛᱟᱵᱚᱱ ᱯᱮ᱾ ᱠᱩᱫᱩᱢ ᱵᱷᱤᱰᱤᱭᱳ ᱯᱟᱨᱴ 7 ᱡᱟᱦᱟᱸᱭ ᱠᱚ ᱵᱟᱝ ᱯᱮ ᱧᱮᱞ ᱠᱟᱫᱟ, ᱩᱱᱠᱩ ᱫᱚ ᱪᱮᱛᱟᱱ ᱟᱭ ᱵᱚᱴᱚᱱ ᱨᱮ ᱠᱞᱤᱠ ᱯᱮ ᱟᱨ ᱵᱟᱝᱠᱷᱟᱱ ᱞᱟᱛᱟᱨ ᱰᱤᱥᱠᱨᱤᱯᱥᱚᱱ ᱨᱮ ᱞᱤᱝᱠ ᱮᱢ ᱢᱮᱱᱟᱜᱼᱟ, ᱚᱸᱰᱮ ᱠᱷᱚᱱ ᱧᱮᱞ ᱯᱮ᱾ ᱳᱦᱳ, ᱟᱨ ᱦᱮᱸ, ᱪᱮᱱᱮᱞ ᱥᱟᱵᱥᱠᱨᱟᱭᱤᱵ ᱫᱚ ᱟᱞᱚ ᱯᱮ ᱦᱤᱲᱤᱧᱟ᱾ ᱱᱤᱛ ᱫᱚ ᱤᱧ ᱯᱟᱹᱨᱤᱧ ᱠᱩᱫᱩᱢ ᱞᱮ ᱛᱟᱞᱟᱝ ᱜᱮ, ᱟᱢ ᱯᱟᱹᱨᱤ ᱛᱮᱞᱟ ᱞᱟᱹᱭ ᱢᱮ᱾ ᱦᱮᱸ ᱢᱟ, ᱠᱩᱫᱩᱢ ᱢᱮ ᱜᱚᱲᱚᱢ ᱦᱟᱲᱟᱢ, ᱞᱟᱹᱭ ᱫᱟᱹᱧ ᱛᱮᱞᱟ᱾ ᱠᱩᱫᱩᱢ ᱨᱮ ᱠᱩᱲᱤᱫ ᱠᱩᱲᱤᱫ, ᱢᱤᱫᱴᱟᱝ ᱜᱟᱸᱰᱚ ᱨᱮ ᱵᱟᱨ ᱦᱚᱲ ᱠᱤᱱ ᱫᱩᱲᱩᱵ ᱠᱚᱜᱼᱟ, ᱢᱮᱱᱠᱷᱟᱱ ᱵᱟᱝ ᱠᱤᱱ ᱡᱚᱯᱚᱜᱚᱜᱼᱟ᱾ ᱢᱟ ᱞᱟᱹᱭ ᱢᱮ ᱜᱚᱲᱚᱢ, ᱪᱤᱞᱤ ᱠᱟᱱᱟ ᱠᱤᱱ? ᱵᱤᱧ ᱥᱮ ᱠᱤᱫᱤᱧ ᱠᱟᱱᱟ ᱠᱤᱱ? ᱜᱚᱲᱚᱢ ᱦᱟᱲᱟᱢ, ᱱᱚᱣᱟ ᱫᱚ ᱪᱮᱫ ᱦᱩᱭᱩᱜᱼᱟ? ᱱᱚᱣᱟ ᱫᱚ ᱦᱩᱭᱩᱜ ᱠᱟᱱᱟ ᱰᱟᱝᱨᱤᱭᱟᱜ ᱫᱮᱨᱮᱧ᱾ ᱰᱟᱝᱨᱤᱭᱟᱜ ᱫᱮᱨᱮᱧ ᱪᱮᱫ ᱞᱮᱠᱟ ᱵᱟᱝ ᱡᱚᱯᱚᱫᱚᱜᱼᱟ? ᱦᱳᱭ, ᱡᱚᱛᱷᱟᱛ ᱛᱮᱞᱟᱢ ᱞᱟᱹᱭ ᱠᱮᱫᱟ᱾ ᱟᱪᱪᱷᱟ ᱜᱚᱲᱚᱢ, ᱛᱮᱦᱮᱧᱟᱜ ᱠᱩᱫᱩᱢ ᱫᱚ ᱱᱚᱰᱮ ᱜᱮᱞᱟᱝ ᱢᱩᱪᱟᱹᱫ ᱞᱮᱜᱮ᱾ ᱟᱨᱦᱚᱸ ᱱᱚᱝᱠᱟ ᱜᱮ ᱦᱤᱡᱩᱜ ᱛᱟᱞᱟᱝ ᱢᱮ ᱠᱩᱫᱩᱢ᱾